ᱤᱧᱤᱡ ᱜᱤᱫᱽᱨᱟᱹ᱾ ᱛᱚ ᱞᱟᱹᱭ ᱢᱮ ᱵᱮᱴᱟ, what is your name? What is your name? My name is Chuchi Acha. ᱤᱧᱟᱹᱜ ᱧᱩᱛᱩᱢ ᱜᱮ ᱞᱟᱹᱭᱮᱜᱼᱟᱭ᱾ ᱛᱚ ᱜᱟᱛᱮ ᱠᱚ, ᱤᱧᱟᱹᱜ ᱡᱚᱦᱟᱨ ᱜᱮ ᱥᱟᱱᱟᱢ ᱠᱚ, ᱤᱧ ᱥᱩᱥᱤᱞ ᱦᱟᱸᱥᱫᱟ᱾ ᱱᱚᱣᱟ ᱤᱧᱟᱹᱜ ᱯᱷᱟᱥᱴ ᱵᱞᱚᱜ ᱠᱟᱱ ᱛᱤᱧᱟᱹ᱾ ᱟᱨ ᱛᱮᱦᱮᱧ ᱤᱧ ᱤᱧᱟᱹᱜ ᱩᱯᱨᱩᱢᱤᱧ ᱞᱟᱹᱭᱟ᱾ ᱟᱹᱛᱩ ᱛᱟᱞᱮ ᱫᱚ ᱵᱩᱨᱩᱰᱟᱸᱜᱟ, ᱯᱳᱥᱴ ᱚᱯᱷᱤᱥ ᱠᱮᱥᱚᱨᱯᱩᱨ, ᱤᱥᱴ ᱥᱤᱝᱵᱷᱩᱢ, ᱡᱷᱟᱲᱠᱷᱚᱸᱰ᱾ ᱟᱨ ᱚᱲᱟᱜ ᱨᱮ ᱡᱚᱛᱚ ᱦᱚᱲ ᱜᱮ ᱦᱮᱱᱟᱜ ᱠᱚᱣᱟ, ᱟᱭᱳ, ᱵᱟᱵᱟ, ᱫᱟᱫᱟ, ᱵᱚᱭᱦᱟ᱾ ᱛᱚ ᱜᱟᱛᱮ ᱠᱚ, ᱵᱟᱹᱦᱩ ᱛᱤᱧ ᱦᱮᱱᱟᱭᱟ ᱟᱨ ᱢᱤᱫᱴᱤᱡ ᱜᱤᱫᱽᱨᱟᱹ ᱦᱚᱸ ᱦᱮᱱᱟᱭᱟ᱾ ᱟᱨ ᱛᱤᱧ ᱫᱚ ᱤᱱᱴᱟᱨ ᱫᱷᱟᱹᱵᱤᱡ ᱦᱮᱱᱟᱜᱼᱟ ᱟᱨ ᱟᱫᱤᱛᱯᱩᱨ ᱨᱤᱧ ᱡᱚᱵ ᱮᱜᱼᱟ ᱟᱨ ᱟᱫᱤᱛᱯᱩᱨ ᱥᱮᱫ ᱨᱮᱜᱤᱧ ᱛᱟᱦᱮᱱ ᱠᱟᱱᱟ᱾ ᱛᱚ ᱜᱟᱛᱮ ᱠᱚ, ᱱᱩᱜᱼᱩᱭ ᱤᱧᱤᱡ ᱜᱤᱫᱽᱨᱟᱹ, ᱱᱩᱭ ᱧᱮᱞ ᱫᱟᱲᱮᱭᱟᱭᱟ ᱯᱮ᱾ ᱛᱚ ᱵᱮᱴᱟ, what is your name? My name is Chuchi Acha. ᱤᱧᱟᱹᱜ ᱧᱩᱛᱩᱢ ᱜᱮ ᱞᱟᱹᱭᱮᱜᱼᱟᱭ᱾ ᱛᱚ ᱥᱩᱥᱤᱞ ᱦᱟᱸᱥᱫᱟ ᱫᱚ ᱵᱟᱝ, ᱟᱢᱟᱜ ᱧᱩᱛᱩᱢ ᱞᱟᱹᱭ ᱢᱮ᱾ ᱟᱢᱟᱜ ᱧᱩᱛᱩᱢ ᱞᱟᱹᱭ ᱢᱮ᱾ What is your name? What is your name? What is your name? ᱛᱚ ᱜᱟᱛᱮ ᱠᱚ, ᱡᱟᱦᱟᱸ ᱛᱤᱱ ᱨᱮᱜᱮ ᱠᱩᱞᱤᱭᱮᱭᱟ ᱠᱚ, "What is your name?" ᱛᱚ ᱞᱟᱹᱭᱟᱭ ᱥᱩᱥᱤᱞ ᱦᱟᱸᱥᱫᱟ, ᱤᱧᱟᱹᱜ ᱧᱩᱛᱩᱢ ᱜᱮ ᱞᱟᱹᱭᱟᱭ᱾ ᱛᱚ ᱟᱭᱟᱜ ᱧᱩᱛᱩᱢ ᱦᱚᱸ ᱵᱟᱲᱟᱭᱟᱭ, ᱟᱭᱟᱜ ᱧᱩᱛᱩᱢ ᱦᱚᱸ ᱵᱟᱲᱟᱭᱟᱭ, ᱛᱚ ᱵᱟᱭ ᱢᱮᱱ ᱥᱟᱱᱟᱭᱟ᱾ ᱛᱚ ᱜᱟᱛᱮ ᱠᱚ, ᱟᱨᱚ ᱱᱟᱣᱟ ᱱᱟᱣᱟ ᱵᱷᱤᱰᱤᱭᱳᱧ ᱟᱯᱞᱳᱰᱟ ᱱᱟᱜ᱾ ᱛᱚ ᱪᱮᱱᱮᱞ ᱡᱩᱫᱤ ᱠᱩᱥᱤᱭᱟᱜ ᱠᱷᱟᱡ ᱫᱚ ᱥᱟᱯᱳᱨᱴᱤᱧ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱫᱚ ᱠᱚᱢᱮᱱᱴᱤᱧ ᱯᱮ, ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱤᱧ ᱯᱮ᱾ ᱛᱚ ᱟᱨᱚ ᱱᱟᱣᱟ ᱱᱟᱣᱟ ᱵᱷᱤᱰᱤᱭᱳ ᱥᱟᱶᱛᱮᱧ ᱦᱤᱡᱩᱜᱼᱟ ᱱᱟᱜ᱾ ᱛᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚ ᱡᱚᱦᱟᱨ᱾